ᱦᱮᱞᱳ, ᱥᱟᱱᱟᱢ ᱠᱚ ᱡᱚᱦᱟᱨ ᱜᱮ᱾ ᱛᱤᱨᱞᱟᱹ ᱢᱟᱨᱟᱝ ᱵᱩᱨᱩ ᱥᱟᱱᱟᱢ ᱠᱚᱜᱮ ᱱᱟᱯᱟᱭ ᱨᱮ ᱫᱚᱦᱚ ᱠᱟᱵᱚᱱ ᱢᱟᱭ᱾ ᱚᱱᱟ ᱥᱟᱶᱛᱮ ᱢᱟᱹᱭ ᱦᱤᱨᱟᱢᱚᱬᱤ ᱵᱷᱟᱣᱡᱚ ᱦᱚᱸ ᱪᱮᱫ ᱞᱮᱠᱟᱨᱮ ᱵᱩᱜᱤ ᱜᱚᱫᱚᱜ ᱟᱭ, ᱨᱩᱣᱟᱹ ᱢᱟ ᱱᱤᱛᱚᱜ ᱫᱷᱟᱹᱵᱤᱡ ᱛᱟᱭ ᱨᱩᱣᱟᱹ ᱢᱟ ᱵᱟᱹᱱᱩᱜᱼᱟ, ᱚᱱᱠᱟ ᱢᱟ, ᱚᱱᱟ ᱢᱟ ᱨᱩᱣᱟᱹ ᱢᱟ ᱵᱟᱵᱚᱱ ᱢᱮᱱᱟ᱾ ᱱᱚᱜᱼᱚᱭ ᱡᱮ ᱡᱟᱦᱟᱸ ᱨᱟᱠᱟᱵ ᱟᱠᱟᱱᱟ, ᱚᱸᱰᱮ ᱠᱟᱹᱴᱤᱡ ᱫᱮᱠᱷᱟᱣ ᱧᱚᱜ ᱢᱮ ᱵᱟᱹᱵᱩ᱾ ᱚᱱᱟ ᱛᱚᱞ ᱟᱠᱟᱱᱟ, ᱛᱚᱞᱟᱜ ᱫᱮᱠᱷᱟᱣ ᱫᱚ ᱚᱱᱠᱟ ᱫᱚ ᱚᱥᱩᱵᱤᱫᱷᱟ ᱫᱚ ᱵᱷᱚᱜᱚᱵᱟᱱ ᱢᱚᱱᱮ ᱢᱚᱱᱮ ᱛᱤᱧ ᱦᱚᱦᱚ ᱟᱫᱮᱭᱟ, ᱵᱟᱝᱟ ᱡᱷᱚᱛᱚᱣᱟᱜ ᱜᱮ ᱴᱷᱤᱠ ᱠᱚᱜ ᱢᱟ, ᱡᱷᱚᱛᱚᱣᱟᱜ ᱜᱮ ᱱᱟᱯᱟᱭ ᱠᱚᱜ ᱢᱟ, ᱦᱩᱭᱱᱟ᱾ ᱛᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢᱟ ᱥᱮᱵᱚᱱ ᱵᱩᱡᱷᱟᱹᱣ ᱧᱟᱢᱟ ᱡᱮ ᱵᱚᱞᱮ ᱦᱚᱞᱟᱱᱟᱜ ᱵᱷᱤᱰᱤᱭᱳ ᱨᱮ ᱡᱟᱦᱟᱸ ᱞᱮᱠᱟᱧ ᱞᱟᱹᱭᱟᱫ ᱯᱮ ᱛᱟᱦᱮᱱᱟ, ᱡᱟᱦᱟᱸ ᱫᱚ ᱱᱚᱣᱟ ᱵᱷᱤᱰᱤᱭᱳ ᱨᱮ ᱡᱮ ᱵᱚᱞᱮ ᱜᱤᱛᱟ ᱦᱮᱢᱵᱨᱚᱢ ᱧᱩᱛᱩᱢ ᱛᱮ ᱢᱤᱫᱴᱟᱝ ᱟᱵᱚᱨᱮᱱ ᱫᱤᱫᱤ ᱦᱚᱲ ᱟᱹᱰᱤ ᱫᱩᱠ ᱨᱮ ᱢᱮᱱᱟᱭᱟ, ᱟᱹᱰᱤ ᱡᱟᱞᱟ ᱨᱮ ᱢᱮᱱᱟᱭᱟ, ᱥᱮ ᱚᱱᱟ ᱚᱠᱛᱚ ᱨᱮ ᱚᱠᱚᱭ ᱦᱚᱸ ᱵᱟᱝᱠᱚ ᱜᱚᱲᱚᱣᱟᱭ ᱠᱟᱱᱟ, ᱱᱚᱣᱟ ᱠᱟᱛᱷᱟᱧ ᱞᱟᱹᱭᱟᱫ ᱯᱮ ᱛᱟᱦᱮᱱᱟ, ᱦᱮᱸ ᱥᱮ ᱵᱟᱝ? ᱟᱨ ᱥᱮ ᱵᱟᱝ ᱥᱟᱶᱛᱮ ᱱᱚᱣᱟ ᱦᱚᱸᱧ ᱵᱟᱲᱟᱭ ᱦᱚᱪᱚ ᱞᱮᱫ ᱯᱮᱭᱟ ᱡᱮ ᱵᱚᱞᱮ ᱵᱤᱡᱚᱭ ᱠᱩᱢᱟᱨ ᱴᱩᱰᱩ ᱧᱩᱛᱩᱢ ᱛᱮ ᱢᱤᱫᱴᱟᱝ ᱤᱭᱩᱴᱩᱵᱟᱨ ᱵᱚᱭᱦᱟ ᱠᱟᱱᱟᱭ, ᱩᱱᱤ ᱦᱚᱸ ᱱᱟᱦᱟᱜ ᱟᱨ ᱥᱚᱢᱟᱡᱽ ᱥᱮᱵᱤᱠ ᱦᱚᱸ ᱠᱟᱱᱟᱭ᱾ ᱛᱚ ᱩᱱᱤ ᱟᱹᱰᱤ ᱫᱩᱠ ᱨᱮ ᱛᱟᱦᱮᱸ ᱠᱟᱱᱟ ᱟᱨᱮ ᱨᱟᱜ ᱦᱚᱢᱚᱨ ᱞᱮᱫᱟ ᱟᱨ ᱜᱚᱲᱚᱭ ᱠᱷᱚᱡᱽ ᱞᱮᱫᱟ, ᱱᱚᱣᱟ ᱠᱟᱛᱷᱟᱧ ᱞᱟᱹᱭᱟᱫ ᱯᱮ ᱛᱟᱦᱮᱱᱟ᱾ ᱛᱚᱵᱮ ᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮᱵᱚᱱ ᱵᱟᱲᱟᱭ ᱧᱟᱢ ᱫᱟᱲᱮᱭᱟᱜᱼᱟ ᱡᱮ ᱟᱵᱚᱨᱮᱱ ᱜᱤᱛᱟ ᱫᱤᱫᱤ ᱪᱮᱫ ᱦᱟᱞᱟᱛ ᱨᱮ ᱢᱮᱱᱟᱭᱟ, ᱪᱮᱫ ᱞᱮᱠᱟ ᱯᱚᱨᱤᱥᱛᱷᱤᱛᱤ ᱨᱮ ᱢᱮᱱᱟᱭᱟ, ᱟᱨ ᱥᱮ ᱵᱟᱝ ᱩᱱᱤ ᱡᱟᱦᱟᱸᱭ ᱵᱤᱡᱚᱭ ᱠᱩᱢᱟᱨ ᱴᱩᱰᱩ ᱡᱟᱦᱟᱸ ᱜᱚᱲᱚᱭ ᱠᱷᱚᱡᱽ ᱞᱮᱫᱟ, ᱜᱚᱲᱚᱭ ᱠᱚᱭ ᱞᱮᱫᱟ, ᱡᱮ ᱥᱟᱹᱨᱤᱜᱮ ᱫᱤᱥᱚᱢ ᱦᱚᱲ ᱜᱚᱲᱚ ᱠᱚ ᱮᱢ ᱮᱱᱟ ᱥᱮ ᱵᱟᱝ ᱠᱚ ᱮᱢ ᱟᱠᱟᱱᱟ, ᱥᱟᱱᱟᱢ ᱠᱤᱪᱷᱩ ᱱᱚᱣᱟ ᱵᱷᱤᱰᱤᱭᱳ ᱦᱚᱛᱮᱛᱮ ᱟᱯᱮ ᱯᱮ ᱵᱩᱡᱷᱟᱹᱣ ᱧᱟᱢ ᱫᱟᱲᱮᱭᱟᱜᱼᱟ ᱟᱨ ᱯᱮ ᱵᱟᱲᱟᱭ ᱫᱟᱲᱮᱭᱟᱜᱼᱟ ᱜᱟᱛᱮ ᱠᱚ᱾ ᱛᱚ ᱚᱱᱟᱛᱤᱧ ᱢᱮᱱᱟ, ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱤᱭᱩᱴᱩᱵᱽ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱮᱦᱚᱵ ᱨᱮ ᱤᱱᱴᱨᱳ ᱯᱮ ᱧᱮᱞ ᱠᱮᱫᱟ, ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱠᱮᱫᱟ ᱡᱮ ᱚᱠᱟ ᱴᱟᱭᱤᱯ ᱨᱮᱱᱟᱜ ᱵᱷᱤᱰᱤᱭᱳ ᱠᱟᱱᱟ ᱢᱮᱱᱛᱮ᱾ ᱛᱚ ᱚᱱᱟᱜᱤᱧ ᱢᱮᱱᱟ ᱜᱟᱛᱮ ᱠᱚ, ᱡᱮ ᱵᱚᱞᱮ ᱢᱮᱱ ᱢᱩᱫᱽᱫᱟ ᱨᱮᱱᱟᱜ ᱵᱚᱱ ᱠᱟᱛᱷᱟᱜᱼᱟ, ᱠᱟᱨᱚᱱ ᱟᱵᱚᱣᱟᱜ ᱦᱟᱛ ᱨᱮ ᱴᱟᱭᱤᱢ, ᱚᱠᱛᱚ, ᱥᱚᱢᱚᱭ ᱟᱹᱰᱤ ᱛᱮᱫ ᱜᱮ ᱠᱚᱢᱟᱣ ᱜᱮ ᱛᱟᱵᱚᱱᱟ, ᱟᱨ ᱟᱯᱮᱭᱟᱜ ᱡᱟᱦᱟᱸ ᱥᱚᱱᱟ ᱞᱮᱠᱟᱱ ᱥᱚᱢᱚᱭ ᱢᱮᱱᱟᱜᱼᱟ, ᱚᱱᱟ ᱦᱚᱸ ᱵᱮᱨᱵᱟᱫ ᱵᱟᱝ ᱠᱟᱛᱮ ᱱᱚᱣᱟ ᱵᱷᱤᱰᱤᱭᱳ ᱢᱮᱱ ᱴᱚᱯᱤᱠ ᱨᱮᱱᱟᱜ ᱢᱮᱱ ᱢᱩᱫᱽᱫᱟ ᱨᱮᱱᱟᱜ ᱵᱚᱱ ᱜᱟᱞᱢᱟᱨᱟᱜᱼᱟ᱾ ᱛᱚ ᱠᱟᱛᱷᱟ ᱫᱚ ᱱᱚᱝᱠᱟᱱᱟ ᱜᱟᱛᱮ ᱠᱚ, ᱡᱮ ᱟᱵᱚᱨᱮᱱ ᱵᱤᱡᱚᱭ ᱠᱩᱢᱟᱨ ᱴᱩᱰᱩ ᱵᱚᱭᱦᱟ ᱥᱚᱢᱟᱡᱽ ᱥᱮᱵᱤᱠ ᱡᱟᱦᱟᱸ ᱫᱚ ᱜᱚᱲᱚᱭ ᱠᱷᱚᱡᱽ ᱞᱮᱫᱟ, ᱢᱮᱱᱠᱷᱟᱱ ᱚᱱᱟ ᱜᱚᱲᱚ ᱡᱟᱦᱟᱸᱭ ᱠᱷᱚᱡᱽ ᱠᱮᱫᱟ, ᱠᱷᱚᱡᱽ ᱛᱟᱭᱚᱢ ᱢᱤᱫᱴᱟᱝ ᱵᱤᱴᱤ ᱜᱤᱫᱽᱨᱟᱹ ᱩᱱᱤ ᱴᱷᱮᱱ ᱯᱷᱳᱱᱮᱫ ᱠᱟᱱᱟ᱾ ᱯᱷᱳᱱ ᱛᱟᱭᱚᱢ ᱮ ᱵᱞᱟᱰ ᱜᱨᱩᱯ ᱡᱟᱦᱟᱸ ᱚᱸᱰᱮ ᱵᱞᱟᱰ ᱞᱟᱜᱟᱜ ᱠᱟᱱ ᱛᱟᱦᱮᱱᱟ, ᱚᱱᱟ ᱵᱞᱟᱰ ᱮᱢᱚᱜ ᱞᱟᱹᱜᱤᱫ ᱛᱮ ᱢᱚᱧᱡᱩᱨ ᱥᱮ ᱱᱩᱭ ᱨᱮᱵᱮᱱ ᱨᱮ ᱛᱟᱦᱮᱸ ᱠᱟᱱᱟ ᱱᱩᱭ ᱵᱤᱴᱤ ᱜᱤᱫᱽᱨᱟᱹ᱾ ᱩᱱᱤ ᱡᱟᱦᱟᱸ ᱵᱤᱴᱤ ᱜᱤᱫᱽᱨᱟᱹ ᱵᱞᱟᱰ ᱮᱢᱚᱜ ᱮ ᱢᱮᱱ ᱞᱮᱫᱟ, ᱩᱱᱤ ᱤᱧ ᱥᱮᱫ ᱠᱷᱚᱱ ᱟᱹᱰᱤ ᱟᱭᱢᱟ ᱥᱟᱨᱦᱟᱣᱤᱧ ᱪᱟᱞᱟᱭ ᱠᱟᱱᱟ᱾ ᱟᱨ ᱟᱹᱰᱤ ᱠᱟᱡᱟᱠ ᱤᱧ ᱥᱟᱨᱦᱟᱣ ᱫᱮ ᱠᱟᱱᱟ ᱡᱮ ᱩᱱᱤ ᱨᱮᱵᱮᱱ ᱨᱮ ᱛᱟᱦᱮᱸ ᱠᱟᱱᱟ ᱢᱮᱱᱛᱮ᱾ ᱛᱚ ᱚᱱᱟ ᱛᱟᱭᱚᱢ ᱭᱟᱨ ᱜᱟᱛᱮ ᱠᱚ, ᱰᱟᱠᱛᱟᱨ ᱴᱷᱮᱱ ᱠᱷᱚᱱ ᱠᱷᱚᱵᱚᱨ ᱦᱮᱡ ᱮᱱᱟ, ᱦᱚᱥᱯᱤᱴᱟᱞ ᱠᱷᱚᱱ ᱠᱷᱚᱵᱚᱨ ᱦᱮᱡ ᱮᱱᱟ ᱡᱮ ᱱᱚᱝᱠᱟ ᱜᱮ, ᱡᱮ ᱜᱤᱛᱟ ᱫᱤᱫᱤ ᱡᱟᱦᱟᱸ ᱢᱟᱭᱟᱢ ᱞᱟᱜᱟᱣᱟᱭ ᱠᱟᱱ ᱛᱟᱦᱮᱱᱟ, ᱚᱱᱟ ᱢᱟᱭᱟᱢ ᱫᱚ ᱱᱟᱦᱟᱜ ᱱᱤᱛᱚᱝ ᱫᱚ ᱦᱟᱞ ᱯᱷᱤᱞᱦᱟᱞ ᱨᱮᱫᱚ ᱵᱟᱝ ᱞᱟᱜᱟᱜ ᱠᱟᱱᱟ᱾ ᱟᱨ ᱨᱳᱜᱽ ᱫᱚ ᱱᱚᱝᱠᱟ ᱠᱟᱱ ᱛᱟᱭᱟ ᱜᱟᱛᱮ ᱠᱚ, ᱡᱮ ᱵᱚᱞᱮ ᱩᱱᱤ ᱫᱚ ᱵᱞᱟᱰ ᱟᱹᱰᱤ ᱵᱟᱹᱲᱛᱤ ᱪᱟᱞᱟᱣ ᱞᱮᱱ ᱛᱟᱭᱟ, ᱟᱹᱰᱤ ᱵᱟᱹᱲᱛᱤ ᱪᱟᱞᱟᱣ ᱞᱮᱱ ᱛᱟᱭᱟ, ᱡᱟᱦᱟᱸ ᱫᱚ ᱟᱵᱚ ᱠᱩᱲᱤ ᱜᱤᱫᱽᱨᱟᱹᱣᱟᱜ ᱢᱟᱥ ᱛᱮᱭᱟᱜ ᱵᱚᱱ ᱢᱮᱛᱟᱜ ᱠᱟᱱᱟ᱾ ᱱᱚᱝᱠᱟᱱᱟᱜ ᱢᱤᱫᱴᱮᱡ ᱴᱟᱭᱤᱯ ᱨᱮᱱᱟᱜ ᱢᱤᱫᱴᱮᱡ ᱨᱳᱜᱽ ᱧᱟᱢ ᱞᱮᱫᱮᱭᱟ ᱟᱨ ᱩᱱᱤ ᱫᱚ ᱢᱟᱭᱟᱢ ᱵᱞᱟᱰ ᱟᱹᱰᱤ ᱵᱟᱹᱲᱛᱤ ᱪᱟᱞᱟᱣ ᱞᱮᱱ ᱛᱟᱭᱟ᱾ ᱚᱱᱟ ᱠᱟᱨᱚᱱᱟᱜ ᱛᱮᱜᱮ ᱩᱱᱤ ᱫᱚ ᱟᱹᱰᱤ ᱥᱤᱨᱤᱭᱟᱥ ᱨᱮ ᱛᱟᱦᱮᱸ ᱠᱟᱱᱟ, ᱟᱹᱰᱤ ᱯᱨᱚᱵᱞᱮᱢ ᱨᱮ ᱛᱟᱦᱮᱸ ᱠᱟᱱᱟ᱾ ᱟᱫᱚ ᱫᱤᱥᱚᱢ ᱦᱚᱲᱟᱜ ᱜᱚᱲᱚ ᱛᱮ ᱟᱨ ᱵᱚᱸᱜᱟ ᱵᱩᱨᱩᱣᱟᱜ ᱫᱟᱲᱮ ᱛᱮ, ᱥᱟᱱᱟᱢ ᱦᱚᱲᱟᱜ ᱟᱥᱤᱨᱵᱟᱫᱽ ᱛᱮ ᱜᱤᱛᱟ ᱫᱤᱫᱤ ᱫᱚ ᱱᱤᱭᱟᱹ ᱦᱟᱞ ᱨᱮᱫᱚ ᱟᱹᱰᱤ ᱛᱮᱫ ᱵᱷᱟᱞᱮ ᱜᱮ ᱢᱮᱱᱟᱭᱟ ᱟᱨ ᱢᱚᱡᱽ ᱜᱮ ᱢᱮᱱᱟᱭᱟ᱾ ᱟᱨ ᱜᱤᱛᱟ ᱫᱤᱫᱤ ᱨᱮᱱ ᱡᱟᱦᱟᱸᱭ ᱡᱟᱶᱟᱭ ᱠᱚᱲᱟ ᱠᱟᱱᱟᱭ, ᱛᱮᱧᱟᱝ ᱦᱚᱲ, ᱩᱱᱤ ᱫᱚ ᱱᱟᱦᱟᱜ ᱨᱮᱞᱣᱮ ᱰᱤᱯᱟᱨᱴᱢᱮᱱᱴ ᱨᱮ ᱠᱟᱹᱢᱤ ᱠᱟᱱᱟ᱾ ᱟᱨ ᱩᱱᱤ ᱜᱤᱛᱟ ᱫᱤᱫᱤ ᱫᱚ ᱚᱱᱟ ᱱᱟᱨᱥᱤᱝ ᱦᱳᱢ ᱠᱷᱚᱡ ᱱᱟᱦᱟᱜ ᱩᱱᱤ ᱫᱚ ᱨᱮᱞᱣᱮ ᱨᱮᱱᱟᱜ ᱡᱟᱦᱟᱸ ᱦᱚᱥᱯᱤᱴᱟᱞ ᱛᱟᱦᱮᱱᱟ, ᱨᱮᱞᱣᱮ ᱦᱚᱥᱯᱤᱴᱟᱞ ᱨᱮᱠᱚ ᱴᱨᱟᱱᱥᱯᱷᱟᱨ ᱠᱮᱫᱮᱭᱟ᱾ ᱟᱫᱚ ᱡᱟᱦᱟᱸ ᱞᱮᱠᱟ ᱵᱟᱲᱟᱭᱚᱜ ᱠᱟᱱᱟ ᱜᱟᱛᱮ ᱠᱚ, ᱱᱤᱭᱟᱹ ᱦᱟᱞ ᱨᱮᱫᱚ, ᱱᱤᱭᱟᱹ ᱜᱷᱟᱹᱲᱤᱡ ᱨᱮᱫᱚ ᱵᱮᱥ ᱜᱮ, ᱱᱟᱯᱟᱭ ᱜᱮ ᱢᱮᱱᱟᱭᱟ᱾ ᱡᱟᱦᱟᱸ ᱩᱱᱤ ᱵᱤᱴᱤ ᱜᱤᱫᱽᱨᱟᱹ ᱢᱟᱭᱟᱢ ᱰᱳᱱᱮᱴ, ᱢᱟᱭᱟᱢ ᱮᱢᱚᱜ ᱮ ᱢᱮᱱ ᱞᱮᱫᱟ, A blood group, ᱢᱮᱱᱠᱷᱟᱱ ᱚᱱᱟ ᱢᱟᱭᱟᱢ ᱦᱚᱸ, ᱚᱱᱟ ᱵᱞᱟᱰ ᱦᱚᱸ ᱵᱟᱝ ᱞᱟᱜᱟᱣ ᱞᱮᱱᱟ᱾ ᱰᱟᱠᱛᱟᱨ ᱠᱚ ᱢᱮᱱ ᱠᱮᱜᱼᱟ, ᱵᱞᱟᱰ ᱠᱚᱫᱚ ᱵᱟᱝ ᱞᱟᱜᱟᱜᱼᱟ, ᱟᱞᱮ ᱚᱯᱟᱨᱮᱥᱚᱱ ᱛᱮᱜᱮ ᱥᱮ ᱱᱚᱣᱟ ᱟᱞᱮᱭᱟᱜ ᱨᱟᱱ ᱨᱮᱦᱮᱫ ᱛᱮᱜᱮ ᱞᱮ ᱢᱚᱡᱮᱭᱟ, ᱱᱚᱣᱟ ᱠᱟᱛᱷᱟ ᱠᱚ ᱢᱮᱱ ᱠᱟᱜᱼᱟ᱾ ᱛᱮ ᱞᱮᱠᱟᱛᱮ ᱩᱱᱤ ᱵᱤᱴᱤ ᱜᱤᱫᱽᱨᱟᱹ ᱱᱟᱦᱟᱜ ᱚᱸᱰᱮ ᱟᱨ ᱵᱟᱭ ᱪᱟᱞᱟᱣ ᱞᱮᱱᱟ᱾ ᱛᱚ ᱥᱟᱹᱨᱤᱜᱮ ᱱᱚᱜᱼᱚᱭ ᱡᱟᱦᱟᱸ ᱜᱷᱚᱴᱚᱱᱟ ᱟᱵᱚ ᱥᱟᱶᱛᱮ ᱜᱷᱚᱴᱟᱜ ᱠᱟᱱᱟ, ᱥᱮ ᱥᱚᱢᱟᱡᱽ ᱥᱮᱵᱤᱠ ᱥᱟᱶᱛᱮ ᱡᱟᱦᱟᱸ ᱜᱷᱚᱴᱚᱱᱟ ᱜᱷᱚᱴᱟᱜ ᱠᱟᱱᱟ, ᱛᱚ ᱱᱚᱣᱟ ᱠᱚ ᱡᱟᱭᱜᱟ ᱨᱮ ᱟᱵᱚ ᱫᱚ ᱛᱤᱸᱜᱩ ᱛᱟᱦᱮᱱ ᱥᱮ ᱩᱱᱠᱩ ᱥᱟᱯᱳᱨᱴ ᱟᱠᱚ ᱥᱮ ᱜᱚᱲᱚ ᱮᱢᱟᱣ ᱠᱚ ᱫᱚ ᱡᱟᱹᱨᱩᱲ ᱠᱟᱱ ᱜᱮᱭᱟ, ᱞᱟᱹᱠᱛᱤ ᱠᱟᱱ ᱜᱮᱭᱟ᱾ ᱠᱟᱨᱚᱱ ᱪᱮᱫᱟᱜ ᱥᱮ ᱩᱱᱠᱩ ᱟᱵᱚ ᱠᱚ ᱥᱮᱵᱟ ᱵᱚᱱ ᱠᱟᱱᱟ, ᱩᱱᱠᱩᱣᱟᱜ ᱵᱤᱯᱚᱫ ᱜᱷᱟᱹᱲᱤ ᱨᱮ ᱟᱵᱚ ᱦᱚᱸ ᱩᱱᱠᱩ ᱵᱚᱱ ᱥᱮᱵᱟ ᱠᱚᱣᱟ᱾ ᱤᱧᱟᱹᱜ ᱠᱮᱦᱱᱟ ᱫᱚ ᱱᱚᱣᱟ ᱠᱟᱱᱟ᱾ ᱛᱚ ᱪᱚᱞᱚ ᱭᱟᱨ ᱜᱟᱛᱮ ᱠᱚ, ᱱᱚᱣᱟ ᱵᱟᱨᱮ ᱛᱮᱜᱮ ᱢᱤᱫ ᱵᱟᱨ ᱠᱟᱛᱷᱟ ᱟᱵᱚᱨᱮᱱ ᱵᱤᱡᱚᱭ ᱠᱩᱢᱟᱨ ᱴᱩᱰᱩ ᱡᱟᱦᱟᱸᱭ ᱠᱟᱱᱟᱭ, ᱩᱱᱤ ᱞᱟᱹᱭ ᱟᱸᱡᱚᱢ ᱠᱟᱜ ᱵᱚᱱᱟᱭ ᱡᱮ ᱵᱚᱞᱮ ᱪᱮᱫ ᱦᱟᱞᱟᱛ ᱨᱮ ᱢᱮᱱᱟᱭᱟ ᱜᱤᱛᱟ ᱫᱤᱫᱤ, ᱠᱟᱨᱚᱱ ᱩᱱᱤ ᱜᱮ ᱢᱚᱡᱽ ᱛᱮᱫᱚᱭ ᱵᱟᱲᱟᱭᱟ᱾ ᱠᱟᱨᱚᱱ ᱪᱮᱫᱟᱜ ᱥᱮ ᱤᱧ ᱦᱚᱸ ᱯᱷᱳᱱ ᱛᱮ ᱠᱟᱛᱷᱟ ᱜᱟᱯᱟᱞᱢᱟᱨᱟᱣ ᱫᱚ ᱦᱩᱭ ᱠᱟᱱ ᱜᱮᱭᱟ, ᱜᱟᱯᱟᱞᱢᱟᱨᱟᱣ ᱠᱩᱞᱤ ᱵᱟᱲᱟ ᱠᱟᱛᱮ ᱱᱟᱦᱟᱜ ᱱᱚᱜᱼᱚᱭ ᱵᱷᱤᱰᱤᱭᱳᱧ ᱵᱮᱱᱟᱣᱮᱫ ᱠᱟᱱᱟ, ᱴᱷᱤᱠ ᱜᱮᱭᱟ᱾ ᱟᱫᱚ ᱵᱮᱥ ᱴᱷᱤᱠ ᱛᱮ ᱵᱷᱟᱞᱤ ᱢᱚᱛᱚ ᱛᱮ ᱩᱱᱤ ᱜᱮ ᱱᱟᱦᱟᱜ ᱵᱟᱲᱟᱭ ᱛᱟᱵᱚᱱᱟ᱾ ᱪᱚᱞᱚ ᱩᱱᱤ ᱜᱮ ᱞᱟᱹᱭ ᱟᱸᱡᱚᱢ ᱟᱵᱚᱱᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱠᱟᱛᱷᱟ ᱦᱩᱭᱩᱜ ᱠᱟᱱᱟ, ᱜᱤᱛᱟ ᱫᱤᱫᱤ ᱛᱟᱹᱠᱤᱱ ᱚᱠᱟ ᱯᱨᱚᱵᱞᱮᱢ ᱨᱮᱠᱤᱱ ᱛᱟᱦᱮᱸ ᱞᱮᱱᱟ, ᱚᱱᱟ ᱯᱨᱚᱵᱞᱮᱢ ᱫᱚ ᱥᱚᱞᱵᱷ ᱟᱠᱟᱱ ᱛᱟᱵᱚᱱᱟ᱾ ᱟᱨ ᱰᱚᱠᱴᱚᱨ ᱠᱚ ᱞᱟᱹᱭ ᱠᱮᱜᱼᱟ ᱱᱤᱛᱚᱜ ᱚᱱᱠᱟᱱ ᱪᱮᱫ ᱨᱤᱠᱥ ᱵᱟᱹᱱᱩᱜ ᱟᱹᱱᱤᱡ᱾ ᱛᱚ ᱟᱨᱟᱢ ᱥᱮ ᱜᱤᱛᱟ ᱫᱤ ᱛᱟᱹᱠᱤᱱ ᱱᱤᱛᱚᱜ ᱫᱚ ᱣᱟᱨᱰ ᱛᱮᱠᱚ ᱤᱫᱤ ᱠᱮᱫ ᱠᱤᱱᱟ᱾ ᱟᱨ ᱣᱟᱨᱰ ᱨᱮ 3 ᱢᱟᱦᱟ 4 ᱢᱟᱦᱟ ᱠᱚ ᱫᱚᱦᱚ ᱠᱤᱱᱟ᱾ ᱛᱟᱨᱯᱚᱨᱮ ᱤᱱᱟᱹ ᱯᱚᱨᱮ ᱱᱟᱦᱟᱜ ᱟᱫᱚ ᱟᱨᱦᱚᱸ ᱨᱮᱞᱣᱮ ᱦᱚᱥᱯᱤᱴᱟᱞ ᱦᱟᱸᱜ ᱟᱨᱦᱚᱸ ᱠᱚ ᱤᱫᱤ ᱨᱩᱣᱟᱹᱲ ᱠᱤᱱᱟ, ᱦᱩᱭᱱᱟ᱾ ᱪᱚᱞᱚ, ᱟᱵᱚ ᱠᱚᱣᱟᱜ ᱡᱷᱚᱛᱚ ᱠᱚᱣᱟᱜ ᱯᱨᱟᱨᱛᱷᱚᱱᱟ ᱪᱟᱸᱫᱚ ᱵᱚᱸᱜᱟᱭ ᱟᱸᱡᱚᱢ ᱟᱠᱟᱫᱼᱟ ᱟᱨ ᱜᱤᱛᱟ ᱫᱤ ᱛᱟᱹᱠᱤᱱ ᱠᱤᱱ ᱱᱟᱯᱟᱭ ᱨᱩᱣᱟᱹᱲ ᱟᱠᱟᱱᱟ᱾ ᱡᱮᱛᱮ ᱵᱮᱲᱮ ᱠᱤᱱ ᱞᱟᱹᱭ ᱠᱮᱜᱼᱟ ᱰᱚᱠᱴᱚᱨ, ᱟᱹᱰᱤ ᱜᱮ ᱠᱚᱱᱰᱤᱥᱚᱱ ᱠᱷᱟᱨᱟᱯ ᱜᱮᱭᱟ, ᱟᱯᱮ ᱛᱩᱨᱟᱹᱱᱛ ᱚᱯᱟᱨᱮᱥᱚᱱ ᱯᱮ, ᱵᱟᱝᱠᱷᱟᱱ ᱠᱨᱤᱴᱤᱠᱟᱞᱚᱜᱼᱟ ᱥᱤᱪᱩᱭᱮᱥᱚᱱ᱾ ᱛᱚ ᱚᱱᱟ ᱠᱷᱟᱹᱛᱤᱨ ᱛᱮ ᱤᱧ ᱵᱚᱛᱚᱨ ᱩᱛᱟᱹᱨ ᱮᱱᱟᱹᱧ ᱟᱨ ᱵᱟᱹᱧ ᱩᱭᱦᱟᱹᱨ ᱫᱟᱲᱮᱭᱟᱜ ᱠᱟᱱ ᱛᱟᱦᱮᱸᱫ ᱡᱮ ᱪᱮᱫ ᱠᱚᱧ ᱨᱚᱲᱟ, ᱪᱮᱫ ᱠᱚ ᱵᱟᱹᱧ ᱨᱚᱲᱟ᱾ ᱛᱟᱨᱯᱚᱨᱮ ᱦᱚᱨᱚᱵᱚᱨᱚ ᱜᱤᱧ ᱵᱩᱡᱷᱟᱹᱣ ᱪᱟᱵᱟ ᱠᱮᱜᱼᱟ᱾ ᱛᱚ ᱛᱮᱧᱟᱝ ᱛᱟᱹᱠᱤᱱ ᱚᱠᱟ ᱞᱮᱠᱟ ᱠᱚᱱᱰᱤᱥᱚᱱ ᱠᱟᱛᱷᱟ ᱠᱤᱱ ᱞᱟᱹᱭᱟᱫ ᱞᱤᱧᱟ, ᱟᱹᱠᱤᱱ ᱦᱚᱸ ᱯᱩᱨᱟᱹ ᱱᱟᱨᱵᱷᱟᱥ ᱪᱟᱵᱟ ᱞᱮᱱᱟ ᱠᱤᱱ᱾ ᱠᱤᱱᱛᱩ ᱚᱱᱟ ᱵᱷᱤᱛᱤᱨ ᱨᱮ, ᱩᱱᱟᱹᱜ ᱜᱩᱲ ᱜᱩᱵᱩᱲ ᱵᱷᱤᱛᱤᱨ ᱨᱮ ᱡᱚᱛᱚᱣᱟᱜ ᱜᱮ ᱵᱮᱥ ᱦᱩᱭᱮᱱ ᱛᱟᱵᱚᱱᱟ, ᱚᱱᱟ ᱠᱷᱟᱹᱛᱤᱨ ᱛᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱤᱧ ᱢᱟ ᱵᱟᱹᱧ ᱪᱟᱞᱟᱣ ᱫᱟᱲᱮᱭᱟᱜ ᱠᱟᱱᱟ, ᱱᱚᱜᱼᱚ ᱱᱚᱰᱮ ᱵᱩᱰᱷᱤ ᱟᱭᱳ ᱚᱲᱟᱜ ᱤᱧ ᱟᱨᱟᱢᱵᱚ ᱟᱠᱟᱫᱼᱟ, ᱢᱟᱱᱮ ᱤᱧ ᱵᱟᱹᱧ ᱛᱟᱦᱮᱸ ᱞᱮᱱᱠᱷᱟᱱ ᱱᱚᱰᱮ ᱪᱮᱫ ᱦᱚᱸ ᱵᱟᱝ ᱜᱟᱱᱚᱜ ᱠᱟᱱᱟ᱾ ᱡᱩᱫᱤ ᱟᱵᱚ ᱠᱚ ᱥᱟᱯᱳᱨᱴ ᱵᱚᱱᱟ, ᱟᱹᱰᱤ ᱵᱷᱟᱹᱜᱤᱜᱼᱟ᱾ ᱛᱚ ᱚᱱᱟ ᱵᱷᱤᱛᱤᱨ ᱠᱷᱚᱱ ᱡᱷᱚᱛᱚ ᱠᱷᱚᱱ ᱯᱳᱭᱞᱳ ᱟᱵᱚᱭᱤᱡ ᱢᱤᱫᱴᱮᱱ ᱢᱟᱹᱭ ᱜᱤᱫᱽᱨᱟᱹ ᱠᱤᱢᱥ ᱨᱮᱜᱮ ᱠᱤᱱ ᱠᱟᱹᱢᱤᱭᱟ, ᱩᱱᱠᱤᱱ ᱡᱷᱚᱛᱚ ᱠᱷᱚᱱ ᱯᱳᱭᱞᱳ ᱟᱵᱚ ᱠᱤᱱ ᱥᱟᱨᱦᱟᱣ ᱠᱮᱫ ᱵᱚᱱᱟ, ᱥᱟᱶᱛᱮ ᱞᱟᱹᱭ ᱠᱮᱫᱼᱟ ᱠᱤᱱ, "ᱫᱟᱫᱟ, ᱟᱹᱞᱤᱧ ᱞᱤᱧ ᱮᱢᱚᱜᱼᱟ ᱵᱞᱟᱰ", ᱟᱨ ᱡᱟᱦᱟᱸ ᱠᱟᱱ ᱜᱮ ᱤᱱᱟᱹ ᱵᱷᱤᱛᱤᱨ ᱨᱮ ᱠᱤᱱ 10 ᱡᱚᱱ ᱜᱟᱱ ᱠᱤᱱ ᱠᱚᱱᱴᱟᱠᱴ ᱠᱮᱫ ᱠᱚᱣᱟ ᱟᱨ ᱠᱤᱱ ᱢᱮᱛᱟᱜ ᱠᱚᱣᱟ, "ᱡᱩᱫᱤ ᱵᱞᱟᱰ ᱯᱮ ᱮᱢᱚᱜ ᱠᱷᱟᱱ ᱤᱧ ᱫᱟᱭᱟ ᱠᱟᱛᱮ ᱤᱢᱟᱹᱧ ᱯᱮ ᱢᱤᱫ ᱵᱟᱨᱭᱟ ᱵᱞᱟᱰ᱾" ᱛᱚ ᱚᱱᱟ ᱠᱟᱛᱷᱟ ᱡᱷᱚᱛᱚ ᱦᱚᱲ ᱴᱷᱮᱱ ᱠᱤᱱ ᱞᱟᱹᱭ ᱵᱟᱲᱟ ᱞᱮᱫᱼᱟ᱾ ᱚᱱᱟ ᱠᱷᱟᱹᱛᱤᱨ ᱛᱮ ᱵᱤᱴᱤ, ᱢᱤᱨᱩ ᱵᱤᱴᱤ, ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱦᱩᱭᱱᱟ, ᱡᱮᱦᱮᱛᱩ ᱚᱸᱰᱮ ᱠᱤᱱ ᱠᱟᱹᱢᱤ ᱠᱟᱱᱟ, ᱠᱤᱢᱥ ᱨᱮᱠᱤᱱ ᱠᱟᱹᱢᱤᱭᱟ᱾ ᱛᱚ ᱢᱤᱨᱩ ᱵᱤᱴᱤ ᱛᱟᱹᱠᱤᱱ ᱟᱵᱚ ᱟᱹᱰᱤ ᱰᱷᱮᱨ ᱠᱤᱱ ᱦᱮᱞᱯ ᱠᱟᱜ ᱵᱚᱱᱟ᱾ ᱤᱱᱟᱹ ᱯᱚᱨᱮ ᱫᱟᱫᱟ ᱛᱟᱹᱠᱤᱱ ᱠᱤᱱ ᱯᱷᱳᱱ ᱠᱮᱜᱼᱟ, "ᱵᱤᱡᱚᱭ ᱵᱟᱹᱵᱩ, ᱟᱞᱚᱵᱤᱱ ᱦᱚᱨᱚᱵᱚᱨᱚᱜᱼᱟ, ᱟᱞᱮ ᱢᱮᱱᱟᱜ ᱞᱮᱭᱟ᱾" ᱛᱚ ᱪᱚᱞᱚ, ᱵᱟᱹᱭ ᱵᱟᱹᱭ ᱛᱮ ᱢᱤᱫᱴᱟᱝ ᱠᱷᱟᱨᱟᱯ ᱥᱚᱢᱚᱭ ᱵᱷᱟᱹᱜᱤ ᱥᱚᱢᱚᱭ ᱦᱚᱸᱭ ᱟᱹᱜᱩᱣᱟᱵᱚᱱᱟ ᱢᱮᱱᱛᱮ ᱱᱚᱣᱟ ᱯᱨᱚᱢᱟᱬ ᱮᱱᱟ᱾ ᱟᱹᱰᱤ ᱢᱟᱨᱟᱝ ᱠᱷᱟᱨᱟᱯ ᱥᱚᱢᱚᱭ ᱦᱮᱡ ᱞᱮᱱᱟ, ᱡᱟᱦᱟᱸ ᱯᱚᱨᱮ ᱨᱮ ᱤᱱᱟᱹ ᱯᱚᱨᱮ ᱵᱷᱟᱹᱜᱤ ᱥᱚᱢᱚᱭ ᱦᱚᱸ ᱦᱤᱡᱩᱜᱼᱟ ᱢᱮᱱᱛᱮ ᱠᱚ ᱞᱟᱹᱭ ᱛᱟᱦᱮᱸᱫ᱾ ᱛᱮᱦᱮᱧ ᱯᱟᱹᱛᱭᱟᱹᱣ ᱮᱱᱟ, ᱵᱟᱝᱟ, ᱠᱷᱟᱨᱟᱯ ᱯᱚᱨᱮ ᱵᱮᱥ ᱦᱚᱸ ᱦᱩᱭᱩᱜ ᱜᱮᱭᱟ᱾ ᱟᱨ ᱡᱮᱦᱮᱛᱩ ᱟᱵᱚ ᱥᱟᱶ ᱵᱮᱥ ᱦᱩᱭᱱᱟ, ᱜᱤᱛᱟ ᱫᱤᱫᱤ ᱛᱟᱹᱠᱤᱱ ᱠᱤᱱ ᱵᱮᱥ ᱮᱱᱟ ᱟᱨ ᱡᱷᱚᱛᱚᱣᱟᱜ ᱱᱟᱯᱟᱭ ᱜᱮ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱟᱹᱰᱤ ᱵᱮᱥ ᱤᱧ ᱵᱩᱡᱷᱟᱹᱣᱮᱫᱼᱟ᱾ ᱪᱚᱞᱚ, ᱡᱷᱚᱛᱚᱣᱟᱜ ᱱᱟᱯᱟᱭ ᱠᱚᱜ ᱢᱟ ᱟᱨ ᱜᱤᱛᱟ ᱫᱤᱫᱤ ᱛᱟᱹᱠᱤᱱ ᱥᱮᱫᱟᱭ ᱞᱮᱠᱟ ᱜᱮ ᱟᱨ ᱫᱩᱦᱲᱟᱹ ᱟᱵᱚ ᱥᱟᱶ ᱠᱤᱱ ᱨᱚᱲ ᱞᱟᱸᱫᱟᱭ ᱢᱟ, ᱤᱱᱟᱹᱠᱷᱟᱱ ᱟᱨᱦᱚᱸ ᱪᱮᱦᱨᱟ ᱵᱩᱡᱷᱟᱹᱜᱼᱟ᱾ ᱠᱟᱛᱷᱟ ᱦᱩᱭᱩᱜ ᱠᱟᱱᱟ, ᱢᱤᱫ ᱴᱷᱮᱱ ᱞᱮ ᱛᱟᱦᱮᱸ ᱞᱮᱱᱟ, ᱢᱟᱱᱮ ᱢᱤᱫᱴᱮᱡ ᱯᱟᱛᱲᱟ ᱨᱮᱞᱮ ᱡᱚᱢ ᱞᱮᱫ ᱞᱮᱠᱟᱱ ᱠᱟᱛᱷᱟ ᱠᱟᱱᱟ᱾ ᱡᱷᱚᱛᱚ ᱦᱚᱲ ᱦᱚᱥᱯᱤᱴᱟᱞ ᱨᱮ ᱛᱤᱨᱮᱞᱮ ᱛᱟᱦᱮᱸ ᱞᱮᱱᱟ, ᱟᱹᱰᱤ ᱢᱚᱡᱟ ᱢᱚᱥᱛᱤ ᱨᱮᱞᱮ ᱛᱟᱦᱮᱸ ᱞᱮᱱᱟ᱾ ᱚᱱᱮ ᱚᱱᱟ ᱠᱚ ᱥᱚᱢᱚᱭ ᱠᱚ ᱩᱭᱦᱟᱹᱨ ᱠᱟᱛᱮᱫ ᱡᱮᱛᱮ ᱵᱮᱲᱮ ᱥᱮᱛᱟᱜ ᱨᱮ ᱜᱤᱛᱟ ᱫᱤᱫᱤ ᱛᱟᱹᱠᱤᱱ ᱠᱤᱱ ᱯᱷᱳᱱ ᱟᱫ ᱞᱤᱧᱟ, "ᱵᱮᱴᱟ, ᱚᱱᱠᱟ ᱱᱚᱝᱠᱟ ᱯᱨᱚᱵᱞᱮᱢ ᱦᱩᱭ ᱟᱠᱟᱱ ᱛᱤᱧᱟ", ᱠᱤᱱᱛᱩ ᱤᱱᱟᱹ ᱥᱚᱨᱴ ᱴᱟᱭᱤᱢ ᱨᱮᱜᱮ ᱟᱹᱰᱤ ᱰᱷᱮᱨ ᱠᱟᱛᱷᱟ ᱞᱤᱧ ᱨᱚᱯᱚᱲ ᱜᱚᱫ ᱮᱱᱟ᱾ ᱚᱱᱟ ᱠᱷᱟᱹᱛᱤᱨ ᱛᱤᱧ ᱩᱭᱦᱟᱹᱨ ᱠᱮᱜᱼᱟ, ᱢᱟᱱᱮ ᱪᱮᱫ ᱞᱮᱠᱟ ᱪᱚᱧ ᱵᱩᱡᱷᱟᱹᱣ ᱠᱮᱜᱼᱟ ᱡᱮᱛᱮ ᱵᱮᱲᱮ ᱰᱚᱠᱴᱚᱨ ᱠᱚ ᱞᱟᱹᱭ ᱠᱮᱜᱼᱟ, ᱢᱟᱱᱮ ᱯᱨᱚᱵᱞᱮᱢ ᱜᱮᱭᱟ᱾ ᱛᱚ ᱤᱱᱟᱹ ᱠᱷᱟᱱ ᱜᱤᱧ ᱩᱭᱦᱟᱹᱨ ᱠᱮᱜᱼᱟ, ᱢᱟᱱᱮ ᱠᱟᱹᱴᱤᱡ ᱱᱮᱜᱮᱴᱤᱵᱷ ᱛᱷᱤᱝᱠᱤᱝ ᱦᱮᱡ ᱟᱹᱫᱤᱧᱟ, ᱚᱱᱟ ᱠᱷᱟᱹᱛᱤᱨ ᱛᱮ ᱟᱹᱰᱤ ᱠᱚᱥᱴᱚᱧ ᱵᱩᱡᱷᱟᱹᱣ ᱠᱮᱜᱼᱟ᱾ ᱞᱟᱹᱭᱮᱫ ᱟᱹᱧ ᱜᱤᱛᱟ ᱫᱤ ᱩᱱᱟᱹᱜ ᱠᱟᱛᱷᱟ, ᱢᱟᱱᱮ ᱡᱮᱢᱚᱱ ᱱᱚᱝᱠᱟᱭ ᱞᱟᱹᱭ ᱦᱚᱴᱚ ᱟᱹᱫᱤᱧᱟ, ᱡᱮᱢᱚᱱ ᱠᱤ ᱢᱩᱪᱟᱹᱫ ᱵᱮᱲᱟ ᱞᱮᱠᱟᱱ ᱠᱟᱛᱷᱟᱭ ᱞᱟᱹᱭ ᱦᱚᱴᱚ ᱟᱹᱫᱤᱧᱟ, ᱥᱮ ᱚᱱᱟ ᱠᱷᱟᱹᱛᱤᱨ ᱤᱧ ᱩᱭᱦᱟᱹᱨ ᱠᱮᱜᱼᱟ ᱪᱮᱫ ᱠᱷᱟᱹᱛᱤᱨ ᱮ ᱞᱟᱹᱭ ᱟᱹᱫᱤᱧᱟ, ᱟᱹᱰᱤ ᱡᱳᱨ ᱰᱟᱣᱩᱴ ᱨᱤᱧ ᱛᱟᱦᱮᱸᱭᱮᱱᱟ᱾ ᱛᱚ ᱚᱱᱟ ᱠᱷᱟᱹᱛᱤᱨ ᱛᱮ ᱟᱹᱰᱤ ᱡᱳᱨ ᱤᱧ ᱤᱢᱳᱥᱚᱱᱟᱞ ᱜᱚᱫ ᱮᱱᱟ᱾ ᱞᱟᱹᱭᱮᱫ ᱟᱹᱧ ᱵᱷᱚᱜᱚᱵᱟᱱ ᱢᱚᱱᱮ ᱢᱚᱱᱮ ᱛᱤᱧ ᱦᱚᱦᱚ ᱟᱫᱮᱭᱟ, ᱵᱟᱝᱟ ᱡᱷᱚᱛᱚᱣᱟᱜ ᱜᱮ ᱴᱷᱤᱠ ᱠᱚᱜ ᱢᱟ, ᱡᱷᱚᱛᱚᱣᱟᱜ ᱜᱮ ᱱᱟᱯᱟᱭ ᱠᱚᱜ ᱢᱟ, ᱦᱩᱭᱱᱟ᱾ ᱛᱚ ᱚᱱᱟ ᱠᱚᱧ ᱯᱨᱟᱨᱛᱷᱱᱟᱭᱮᱫ ᱛᱟᱦᱮᱸᱫ, ᱠᱤᱱᱛᱩ ᱪᱟᱸᱫᱳ ᱵᱚᱸᱜᱟ ᱯᱨᱟᱨᱛᱷᱱᱟᱭ ᱟᱸᱡᱚᱢ ᱟᱠᱟᱫ ᱛᱟᱵᱚᱱᱟ᱾ ᱡᱷᱚᱛᱚᱣᱟᱜ ᱜᱮ ᱱᱚᱨᱢᱟᱞ, ᱚᱯᱟᱨᱮᱥᱚᱱ ᱯᱚᱨᱮ ᱡᱷᱚᱛᱚᱣᱟᱜ ᱜᱮ ᱱᱚᱨᱢᱟᱞ᱾ ᱥᱟᱹᱨᱤ ᱠᱟᱛᱷᱟ ᱛᱮᱫᱚ ᱦᱩᱭᱩᱜ ᱠᱟᱱᱟ, ᱟᱹᱰᱤ ᱟᱢᱫᱟ ᱵᱚᱭᱦᱟ ᱠᱚᱠᱚ ᱠᱷᱚᱡᱚᱜ ᱠᱟᱱ ᱛᱟᱦᱮᱱᱟ ᱱᱚᱣᱟ ᱨᱮᱭᱟᱜ ᱛᱮᱞᱟ ᱡᱮ ᱜᱤᱛᱟ ᱫᱤ ᱛᱟᱹᱠᱤᱱ ᱫᱚᱠᱤᱱ ᱪᱤᱠᱟᱹ ᱟᱠᱟᱱᱟ᱾ ᱛᱚ ᱜᱤᱛᱟ ᱫᱤ ᱛᱟᱹᱠᱤᱱ ᱠᱤᱱ ᱱᱚᱝᱠᱟ ᱟᱠᱟᱱ ᱛᱟᱦᱮᱸᱫ ᱵᱚᱭᱦᱟ, ᱟᱵᱚᱣᱟᱜ ᱚᱠᱟ ᱯᱨᱚᱵᱞᱮᱢ ᱠᱚ ᱱᱟᱦᱟᱜ ᱵᱟᱝ ᱞᱟᱹᱭ ᱜᱟᱱᱚᱜᱼᱟ, ᱚᱱᱠᱟᱱ ᱯᱨᱚᱵᱞᱮᱢ ᱨᱮᱠᱤᱱ, ᱯᱨᱚᱵᱞᱮᱢ ᱠᱚᱠᱤᱱ ᱯᱷᱮᱥ ᱞᱮᱜᱼᱟ, ᱡᱟᱦᱟᱸ ᱠᱤ ᱚᱱᱟ ᱵᱟᱹᱲᱛᱤ ᱵᱞᱤᱰᱤᱝ ᱞᱮᱱ ᱛᱟᱦᱮᱸᱫ ᱛᱟᱹᱠᱤᱱ, ᱛᱟᱨᱯᱚᱨᱮ ᱵᱞᱤᱰᱤᱝ ᱯᱚᱨᱮ ᱚᱱᱟᱨᱮ ᱤᱱᱯᱷᱮᱠᱥᱚᱱ ᱞᱮᱱᱟ, ᱤᱱᱯᱷᱮᱠᱥᱚᱱ ᱯᱚᱨᱮ ᱱᱟᱦᱟᱜ ᱚᱱᱟ ᱚᱠᱟ ᱡᱮ ᱱᱟᱦᱟᱜ ᱤᱱᱯᱷᱮᱠᱥᱚᱱ ᱞᱮᱱᱟ, ᱚᱱᱟ ᱠᱚ ᱚᱯᱟᱨᱮᱥᱚᱱ ᱩᱰᱩᱠ ᱟᱠᱟᱫᱼᱟ᱾ ᱱᱤᱭᱟᱹ ᱯᱚᱨᱮ ᱫᱚ ᱪᱮᱫ ᱦᱚᱸ ᱚᱱᱠᱟ ᱯᱨᱚᱵᱞᱮᱢ ᱵᱟᱝ ᱦᱩᱭᱩᱜᱼᱟ ᱢᱮᱱᱛᱮ ᱟᱹᱞᱤᱧ ᱞᱤᱧ ᱟᱥᱟᱭᱮᱫᱼᱟ᱾ ᱟᱨ ᱟᱹᱞᱤᱧ ᱮᱠᱞᱟ ᱫᱚ ᱵᱟᱝᱟ, ᱡᱷᱚᱛᱚ ᱰᱚᱠᱴᱚᱨ ᱠᱚᱦᱚᱸ ᱠᱚ ᱞᱟᱹᱭᱮᱫᱼᱟ᱾ ᱟᱨ ᱥᱟᱱᱟᱢ ᱚᱸᱰᱮ ᱨᱮᱱ ᱡᱟᱦᱟᱸᱭ ᱜᱮ ᱱᱟᱦᱟᱜ ᱟᱵᱚᱨᱮᱱ ᱢᱮᱱᱟᱜ ᱠᱚᱣᱟ, ᱥᱟᱱᱛᱟᱲ ᱵᱚᱭᱦᱟ ᱠᱚ, ᱰᱚᱠᱴᱚᱨ ᱠᱟᱱᱟ ᱠᱚ, ᱵᱟᱝᱠᱷᱟᱱ ᱱᱟᱨᱥ ᱨᱮᱠᱚ ᱠᱟᱹᱢᱤ ᱠᱟᱱᱟ ᱵᱤᱴᱤ ᱛᱟᱠᱚ ᱠᱚ, ᱩᱱᱠᱩ ᱠᱚᱠᱚ ᱞᱟᱹᱭ ᱠᱮᱜᱼᱟ, "ᱵᱟᱝᱟ ᱫᱟᱫᱟ, ᱚᱱᱟ ᱫᱚ ᱚᱱᱠᱟᱱ ᱡᱤᱱᱤᱥ ᱠᱟᱱᱟ, ᱢᱤᱫ ᱫᱷᱟᱣ ᱡᱩᱫᱤ ᱚᱯᱟᱨᱮᱥᱚᱱ ᱚᱰᱚᱠ ᱞᱮᱠᱷᱟᱱ ᱟᱫᱚ ᱤᱱᱟᱹ ᱯᱚᱨᱮ ᱪᱮᱫ ᱦᱚᱸ ᱯᱨᱚᱵᱞᱮᱢ ᱵᱟᱝ ᱦᱩᱭᱩᱜᱼᱟ᱾" ᱪᱚᱞᱚ, ᱚᱱᱟ ᱠᱚ ᱧᱟᱢ ᱨᱚᱯᱚᱲ ᱠᱟᱛᱮ, ᱟᱸᱡᱚᱢ ᱠᱟᱛᱮ ᱠᱟᱹᱴᱤᱡ ᱥᱩᱠᱩᱱ ᱧᱚᱜ ᱵᱩᱡᱷᱟᱹᱜ ᱠᱟᱱᱟ᱾ ᱪᱚᱞᱚ, ᱯᱷᱤᱭᱩᱪᱟᱨ ᱫᱚ ᱡᱟᱦᱟᱸᱭᱮᱱ ᱜᱮ, ᱠᱤᱱᱛᱩ ᱫᱤ ᱛᱟᱵᱚ ᱥᱮᱵᱷ ᱮ ᱛᱟᱦᱮᱸᱭᱮᱱᱟ᱾ ᱠᱟᱛᱷᱟ ᱦᱩᱭᱩᱜ ᱠᱟᱱᱟ ᱱᱤᱭᱟᱹ, ᱤᱱᱟᱹ ᱯᱚᱨᱮ ᱚᱱᱟ ᱯᱨᱚᱵᱞᱮᱢ ᱵᱟᱭ ᱯᱷᱮᱥᱟ, ᱦᱩᱭᱱᱟ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ, ᱵᱟᱲᱟᱭ ᱠᱮᱫᱟ ᱯᱮ ᱟᱨ ᱯᱮ ᱵᱩᱡᱷᱟᱹᱣ ᱠᱮᱫᱟ ᱡᱮ ᱟᱵᱚᱨᱮᱱ ᱵᱤᱡᱚᱭ ᱴᱩᱰᱩ ᱵᱚᱭᱦᱟ ᱥᱚᱢᱟᱡᱽ ᱥᱮᱵᱤᱠ ᱪᱮᱫ ᱮ ᱢᱮᱱ ᱠᱮᱫᱟ᱾ ᱫᱤᱥᱚᱢ ᱦᱚᱲᱟᱜ ᱫᱟᱭᱟᱛᱮ, ᱫᱤᱥᱚᱢ ᱦᱚᱲᱟᱜ ᱢᱟᱭᱟᱛᱮ ᱥᱮ ᱪᱟᱸᱫᱳ ᱵᱚᱸᱜᱟᱣᱟᱜ ᱫᱟᱲᱮᱛᱮ ᱦᱟᱞ ᱯᱷᱤᱞᱦᱟᱞ ᱨᱮ ᱱᱤᱛᱚᱝ ᱫᱚ ᱱᱟᱦᱟᱜ ᱟᱵᱚᱨᱮᱱ ᱜᱤᱛᱟ ᱫᱤᱫᱤ ᱱᱟᱯᱟᱭ ᱜᱮ ᱢᱮᱱᱟᱭᱟ ᱟᱨ ᱱᱚᱝᱠᱟ ᱜᱮ ᱱᱟᱯᱟᱭ ᱵᱚᱱ ᱛᱟᱦᱮᱱ ᱢᱟ, ᱱᱚᱣᱟ ᱡᱚᱛᱚ ᱦᱚᱲ ᱴᱷᱮᱱ ᱱᱮᱦᱚᱨ ᱛᱟᱦᱮᱱ ᱠᱟᱱᱟ᱾ ᱟᱨ ᱱᱚᱝᱠᱟᱱ ᱚᱥᱩᱵᱤᱫᱷᱟ ᱜᱷᱟᱹᱲᱤᱡ ᱫᱚ, ᱱᱚᱝᱠᱟᱱ ᱵᱤᱯᱚᱫ ᱜᱷᱟᱹᱲᱤᱡ ᱫᱚ ᱟᱵᱚ ᱱᱤᱥᱪᱚᱭ ᱜᱚᱲᱚ ᱮᱢ ᱫᱚ ᱡᱟᱹᱨᱩᱲ ᱠᱟᱱ ᱜᱮᱭᱟ᱾ ᱴᱷᱤᱠ ᱜᱮᱭᱟ, ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱨᱟᱭ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ, ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ᱾ ᱴᱷᱤᱠ ᱜᱮᱭᱟ, ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ, ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾